ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱦᱚᱸ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱡᱟᱦᱟᱸ ᱛᱤᱱᱟᱹᱜ ᱰᱩᱯᱞᱤᱠᱮᱴ ᱥᱟᱱᱛᱟᱲ ᱢᱮᱱᱟᱜ ᱠᱚᱣᱟ, ᱤᱥᱟᱭ ᱥᱟᱱᱛᱟᱲ ᱠᱚ, ᱩᱱᱠᱩ ᱡᱟᱦᱟᱸᱭ ᱤᱧᱟᱹᱜ ᱵᱷᱤᱰᱤᱭᱳ ᱨᱮ ᱦᱮᱡ ᱠᱟᱛᱮ ᱵᱟᱹᱲᱤᱡ ᱵᱟᱹᱲᱤᱡ ᱠᱚ ᱠᱚᱢᱮᱱᱴ ᱤᱧ ᱠᱟᱱᱟ, ᱥᱟᱶᱛᱮ ᱠᱤᱪᱷᱩ ᱡᱟᱦᱟᱸ ᱰᱩᱯᱞᱤᱠᱮᱴ ᱤᱭᱩᱴᱩᱵᱟᱨ ᱠᱚ ᱢᱮᱱᱟᱜ ᱠᱚᱣᱟ, ᱡᱟᱦᱟᱸ ᱫᱚ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ, ᱩᱱᱠᱩ ᱵᱟᱠᱷᱨᱟ ᱜᱮ ᱛᱮᱦᱮᱧ ᱫᱚ ᱥᱯᱮᱥᱟᱞ ᱨᱤᱯᱞᱟᱭ ᱵᱷᱤᱰᱤᱭᱳ ᱠᱟᱱᱟ᱾ ᱡᱟᱦᱟᱸ ᱛᱤᱱᱟᱹᱜ ᱰᱩᱯᱞᱤᱠᱮᱴ ᱢᱮᱱᱟᱜ ᱯᱮ ᱫᱚ, ᱤᱧᱟᱹᱜ ᱵᱷᱤᱰᱤᱭᱳ ᱨᱮ ᱦᱮᱡ ᱠᱟᱛᱮ ᱱᱟᱜ ᱵᱟᱹᱲᱤᱡ ᱵᱟᱹᱲᱤᱡ ᱯᱮ ᱠᱚᱢᱮᱱᱴ ᱠᱟᱱ ᱫᱚ, ᱚᱱᱟ ᱫᱚ ᱪᱮᱫ ᱯᱚᱨᱤᱪᱚᱭ ᱯᱮ ᱮᱢᱮᱫ ᱛᱟᱯᱮᱭᱟ? ᱥᱮ ᱟᱯᱮᱭᱟᱜ ᱚᱠᱟᱛ ᱯᱮ ᱫᱮᱠᱷᱟᱣᱮᱫᱼᱟ? ᱠᱤᱪᱷᱩ ᱦᱚᱲ ᱢᱟ ᱡᱟᱦᱟᱸᱭ ᱢᱩᱨᱢᱩ ᱦᱮᱢᱵᱨᱚᱢ ᱠᱟᱱᱟᱭ, 108, ᱡᱟᱦᱟᱸᱭᱟᱜ ᱧᱮᱞ ᱛᱟᱭ ᱯᱮ ᱥᱠᱨᱤᱱ ᱨᱮ, ᱱᱩᱭ ᱱᱟᱦᱟᱜ ᱤᱧᱮ ᱫᱷᱩᱢᱠᱤᱭᱟᱹᱧ ᱠᱟᱱᱟ ᱡᱮ ᱟᱢᱟᱜ ᱯᱟᱛᱟ ᱞᱟᱜᱟᱣ ᱛᱮ ᱫᱚ ᱤᱧᱟᱹᱜ ᱫᱚ ᱴᱟᱭᱤᱢ ᱵᱟᱭ ᱞᱟᱜᱟᱜ ᱛᱤᱧᱟ᱾ ᱟᱨᱮ, ᱤᱧᱟᱹᱜ ᱯᱟᱛᱟ ᱪᱮᱫ ᱮᱢ ᱞᱟᱜᱟᱣᱟ? ᱚᱱᱟ ᱞᱟᱦᱟᱨᱮ ᱟᱢᱟᱜ ᱯᱟᱛᱟ ᱞᱟᱜᱟᱣ ᱨᱮᱱᱟᱜ ᱤᱧᱟᱹᱜ ᱦᱚᱸ ᱴᱟᱭᱤᱢ ᱵᱟᱝ ᱞᱟᱜᱟᱜᱼᱟ, ᱵᱩᱡᱷᱟᱹᱣ ᱠᱮᱜᱼᱟᱢ ᱥᱮ? ᱟᱯᱮ ᱛᱤᱱᱟᱹᱜ ᱫᱟᱨᱟ ᱫᱟᱜ ᱨᱮᱱ ᱦᱟᱹᱠᱩ ᱠᱟᱱᱟ ᱯᱮ, ᱤᱧ ᱫᱩᱧ ᱵᱟᱲᱟᱭ ᱯᱮ ᱜᱮᱭᱟ᱾ ᱥᱟᱶᱛᱮ ᱡᱟᱦᱟᱸᱭ ᱜᱮ ᱟᱨ ᱢᱤᱫ ᱦᱚᱲ ᱦᱚᱸᱭ ᱠᱚᱢᱮᱱᱴ ᱟᱠᱟᱫᱼᱟ, ᱧᱮᱞ ᱯᱮ ᱱᱚᱣᱟ ᱥᱠᱨᱤᱱ ᱨᱮ, ᱩᱱᱤ ᱦᱚᱸᱭ ᱢᱮᱱᱮᱫᱼᱟ ᱡᱮ ᱵᱟᱝᱟ ᱵᱟᱝᱜᱟᱞ ᱠᱤ ᱠᱷᱟᱹᱲᱤ ᱨᱮ ᱟᱢ ᱞᱮ ᱚᱸᱰᱮ ᱞᱮ ᱡᱚᱵᱮ ᱢᱮᱭᱟ᱾ ᱟᱢ ᱵᱟᱵᱟᱣᱟᱜ ᱚᱠᱟᱛ ᱢᱮᱱᱟᱜ ᱛᱟᱭᱟ ᱥᱮ ᱟᱢᱟᱜ ᱦᱚᱸ ᱚᱠᱟᱛ ᱫᱚ ᱵᱟᱹᱱᱩᱜᱼᱟ ᱡᱮ ᱤᱧ ᱵᱟᱝᱜᱟᱞ ᱠᱤ ᱠᱷᱟᱹᱲᱤ ᱨᱮᱢ ᱡᱚᱵᱮᱭᱤᱧᱟ ᱢᱮᱱᱛᱮ᱾ ᱥᱮ ᱟᱯᱮ ᱡᱟᱦᱟᱸ ᱛᱤᱱᱟᱹᱜ ᱤᱥᱟᱭ ᱢᱮᱱᱟᱜ ᱯᱮᱭᱟ, ᱤᱧ ᱞᱟᱹᱭ ᱟᱯᱮ ᱠᱟᱹᱱᱟᱹᱧ ᱡᱮ ᱡᱟᱦᱟᱸ ᱛᱤᱱᱟᱹᱜ ᱰᱩᱯᱞᱤᱠᱮᱴ ᱤᱧᱟᱹᱜ ᱵᱟᱹᱲᱤᱡ ᱵᱟᱹᱲᱤᱡ ᱯᱮ ᱠᱚᱢᱮᱱᱴ ᱮᱜᱼᱟ, ᱩᱱᱟᱹᱜ ᱦᱚᱸ ᱚᱠᱟᱛ ᱛᱟᱯᱮ ᱵᱟᱹᱱᱩᱜᱼᱟ ᱡᱮ ᱤᱧ ᱵᱟᱝᱜᱟᱞ ᱠᱤ ᱠᱷᱟᱹᱲᱤ ᱨᱮᱯᱮ ᱡᱚᱵᱮ ᱫᱟᱲᱮᱭᱟᱹᱧᱟ ᱢᱮᱱᱛᱮ᱾ ᱡᱟᱦᱟᱸ ᱛᱤᱱᱟᱹᱜ ᱱᱚᱰᱮ ᱤᱧᱟᱹᱜ ᱵᱷᱤᱰᱤᱭᱳ ᱨᱮᱯᱮ ᱠᱚᱢᱮᱱᱴ ᱮᱫ ᱫᱚ, ᱵᱟᱹᱲᱤᱡ ᱵᱟᱹᱲᱤᱡ ᱯᱮ ᱠᱚᱢᱮᱱᱴ ᱮᱜᱼᱟ, ᱡᱟᱦᱟᱸ ᱛᱤᱱᱟᱹᱜ ᱰᱩᱯᱞᱤᱠᱮᱴ ᱢᱮᱱᱟᱜ ᱯᱮᱭᱟ, ᱟᱯᱮ ᱡᱷᱚᱛᱚ ᱠᱟᱯᱩᱨᱩᱥ ᱠᱟᱱᱟ ᱯᱮ᱾ ᱟᱯᱮ ᱟᱨ ᱱᱚᱝᱠᱟᱱ RSS ᱦᱚᱲ ᱠᱚ ᱥᱚᱸᱜᱮ ᱡᱚᱛᱚ ᱥᱚᱢᱚᱭ ᱥᱚᱛᱚᱨᱠ ᱟᱨ ᱥᱟᱵᱫᱷᱟᱱ ᱵᱚᱱ ᱛᱟᱦᱮᱱᱟ, ᱟᱨ ᱱᱩᱠᱩ ᱠᱷᱚᱱ ᱛᱤᱱᱟᱹᱜ ᱦᱩᱭ ᱫᱟᱲᱮᱭᱟᱜᱼᱟ ᱟᱹᱰᱤ ᱥᱟᱺᱜᱤᱧ ᱨᱮᱵᱚᱱ ᱛᱟᱦᱮᱱᱟ, ᱟᱨ ᱵᱟᱝᱠᱷᱟᱱ ᱱᱩᱠᱩᱣᱟᱜ ᱪᱟᱹᱝᱜᱩᱞ ᱨᱮᱵᱚᱱ ᱛᱟᱦᱮᱸ ᱞᱮᱱᱠᱷᱟᱱ ᱟᱹᱰᱤ ᱢᱩᱥᱠᱤᱞ ᱨᱮᱵᱚᱱ ᱯᱟᱲᱟᱣ ᱫᱟᱲᱮᱭᱟᱜᱼᱟ᱾ ᱟᱨ ᱡᱩᱫᱤ ᱱᱚᱝᱠᱟᱱ ᱦᱚᱲ ᱵᱚᱱ ᱥᱟᱯᱳᱨᱴ ᱟᱠᱚᱣᱟ, ᱛᱚᱵᱮ ᱛᱤᱨᱮ ᱢᱩᱥᱠᱤᱞ ᱨᱮᱵᱚᱱ ᱯᱟᱲᱟᱜᱼᱟ, ᱛᱚᱵᱮ ᱜᱚᱲᱚ ᱞᱟᱹᱜᱤᱫ ᱚᱠᱚᱭ? ᱡᱟᱦᱟᱸ ᱛᱤᱱᱟᱹᱜ ᱱᱩᱠᱩ ᱠᱚᱱᱵᱷᱟᱨᱴᱮᱰ ᱤᱭᱩᱴᱩᱵᱟᱨ ᱠᱚ ᱢᱮᱱᱟᱜ ᱠᱚᱣᱟ, ᱡᱟᱦᱟᱸ ᱫᱚ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ, ᱩᱱᱠᱩᱧ ᱢᱮᱛᱟ ᱟᱠᱚᱣᱟ, ᱱᱚᱜᱼᱚᱭ ᱡᱮ ᱟᱵᱚᱞ ᱥᱟᱵᱚᱞ ᱯᱮ ᱵᱚᱠᱟᱜ ᱠᱟᱱᱟ, ᱤᱧᱟᱹᱜ ᱠᱷᱤᱞᱟᱯ ᱨᱮ ᱵᱷᱤᱰᱤᱭᱳ ᱯᱮ ᱵᱮᱱᱟᱣ ᱠᱟᱱᱟ, ᱪᱮᱫ ᱟᱹᱰᱤ ᱢᱟᱦᱟᱱ ᱯᱮ ᱵᱩᱡᱷᱟᱹᱜ ᱠᱟᱱᱟ? ᱥᱮ ᱪᱮᱫ ᱥᱟᱵᱤᱛ ᱥᱟᱱᱟᱭᱮᱫ ᱯᱮᱭᱟ? ᱤᱧ ᱜᱟᱞᱟᱛ ᱥᱟᱵᱤᱛ ᱥᱟᱱᱟᱭᱮᱫ ᱯᱮᱭᱟ? ᱯᱨᱩᱯᱷ ᱟᱹᱜᱩ ᱠᱟᱛᱮ ᱫᱮᱠᱷᱟᱣ ᱯᱮ᱾ ᱡᱩᱜᱽᱱᱩ ᱦᱚᱧ ᱢᱮᱛᱟᱭᱟ ᱡᱮ ᱤᱧᱟᱹᱜ ᱠᱷᱤᱞᱟᱯ ᱨᱮ ᱵᱷᱤᱰᱤᱭᱳ ᱵᱮᱱᱟᱣ ᱱᱟᱜ ᱵᱟᱢ ᱵᱟᱹᱜᱤᱜᱼᱟ ᱥᱮ? ᱥᱮ ᱟᱹᱛᱷᱟᱹᱲᱤ ᱜᱮᱢ ᱨᱚᱲ ᱠᱟᱱᱟ, ᱟᱢᱮᱢ ᱞᱟᱹᱞᱟᱹᱭ ᱠᱟᱱᱟ ᱡᱮ ᱵᱤᱞᱟᱥᱤᱱᱤ ᱫᱚ RSS ᱠᱟᱱᱟᱭ᱾ ᱟᱢ ᱯᱨᱩᱯᱷ ᱫᱮᱠᱷᱟᱣ ᱢᱮ, ᱟᱨ ᱯᱨᱩᱯᱷ ᱟᱹᱜᱩ ᱠᱟᱛᱮ ᱵᱷᱤᱰᱤᱭᱳ ᱨᱮ ᱫᱤᱥᱚᱢ ᱦᱚᱲ ᱫᱮᱠᱷᱟᱣ ᱠᱚ ᱢᱮ ᱡᱮ ᱤᱧ ᱪᱤᱞᱤ ᱠᱟᱹᱱᱟᱹᱧ ᱵᱟᱝ ᱠᱟᱹᱱᱟᱹᱧ᱾ ᱵᱤᱱᱟᱹ ᱯᱨᱩᱯᱷ ᱛᱮ ᱡᱩᱫᱤ ᱵᱷᱤᱰᱤᱭᱳᱢ ᱵᱮᱱᱟᱣ ᱠᱟᱜᱼᱟ, ᱪᱮᱫ ᱞᱮᱠᱟ 12 ᱞᱟᱝ ᱵᱟᱡᱟᱣ ᱞᱮᱫ ᱢᱮᱭᱟ, ᱟᱨᱚ ᱟᱢ ᱦᱚᱸ 12 ᱞᱟᱝ ᱵᱟᱡᱟᱣ ᱢᱮᱭᱟ᱾ ᱡᱟᱦᱟᱸ ᱛᱤᱱᱟᱹᱜ ᱠᱚᱱᱵᱷᱟᱨᱴᱮᱰ ᱰᱩᱯᱞᱤᱠᱮᱴ ᱥᱟᱱᱛᱟᱲ ᱢᱮᱱᱟᱜ ᱯᱮᱭᱟ, ᱚᱞᱪᱤᱠᱤ ᱵᱤᱨᱳᱫᱷᱤ ᱠᱚ, ᱤᱧᱟᱹᱜ ᱠᱷᱤᱞᱟᱯ ᱨᱮ ᱵᱷᱤᱰᱤᱭᱳ ᱯᱮ ᱵᱮᱱᱟᱣ ᱠᱟᱱᱟ, ᱤᱧ ᱱᱤᱱᱟᱹᱜ ᱤᱧ ᱢᱮᱛᱟ ᱟᱯᱮᱭᱟ, ᱟᱯᱮᱭᱟᱜ ᱡᱟᱦᱟᱸ ᱛᱤᱱᱟᱹᱜ ᱚᱠᱟᱛ ᱢᱮᱱᱟᱜ ᱛᱟᱯᱮᱭᱟ, ᱚᱱᱟ ᱚᱠᱟᱛ ᱨᱮᱜᱮ ᱯᱮ ᱛᱟᱦᱮᱱᱟ᱾ ᱚᱠᱟᱛ ᱠᱷᱚᱱᱟᱜ ᱵᱟᱦᱨᱮ ᱫᱚ ᱟᱞᱚᱯᱮ ᱦᱤᱡᱩᱜᱼᱟ ᱥᱮ ᱟᱞᱚᱯᱮ ᱨᱚᱲᱟ᱾ ᱡᱟᱦᱟᱸ ᱛᱤᱱᱟᱹᱜ ᱤᱧᱟᱹᱜ ᱠᱷᱤᱞᱟᱯ ᱨᱮ ᱵᱷᱤᱰᱤᱭᱳ ᱯᱮ ᱵᱮᱱᱟᱣᱮᱫᱼᱟ ᱥᱮ ᱱᱚᱝᱠᱟ ᱯᱨᱩᱯᱷ ᱥᱟᱱᱟᱭᱮᱫ ᱯᱮᱭᱟ ᱡᱮ ᱵᱤᱞᱟᱥᱱᱤ ᱫᱚ ᱜᱟᱞᱟᱛ ᱜᱮᱭᱟ ᱥᱮ ᱤᱧ ᱜᱤᱨᱟ ᱥᱟᱱᱟᱭᱮᱫ ᱯᱮᱭᱟ, ᱚᱱᱟ ᱢᱟ ᱵᱟᱯᱮ ᱫᱟᱲᱮᱭᱟᱜ ᱜᱮᱭᱟ, ᱡᱤᱱᱫᱮᱜᱤ ᱨᱮ ᱵᱟᱯᱮ ᱫᱟᱲᱮᱭᱟᱜᱼᱟ᱾ ᱟᱨ ᱡᱩᱜᱽᱱᱩ, ᱟᱢᱤᱧ ᱢᱮᱛᱟᱢᱟ, ᱤᱧᱟᱹᱜ ᱠᱷᱤᱞᱟᱯ ᱨᱮ ᱡᱟᱦᱟᱸ ᱵᱷᱤᱰᱤᱭᱳᱢ ᱵᱮᱱᱟᱣ ᱠᱟᱱᱟ ᱥᱮ ᱟᱢᱮᱢ ᱞᱟᱹᱭᱮᱜᱼᱟ, ᱜᱟᱞᱟᱛ ᱯᱨᱩᱯᱷ ᱥᱟᱱᱟᱭᱮᱫ ᱢᱮᱭᱟ ᱡᱮ ᱵᱤᱞᱟᱥᱤᱱᱤ ᱫᱚᱭ RSS ᱠᱟᱱᱟ ᱢᱮᱱᱛᱮ, ᱱᱚᱝᱠᱟ ᱦᱚᱸᱢ ᱢᱮᱱ ᱟᱠᱟᱜᱼᱟ, ᱛᱚ ᱟᱢ ᱯᱨᱩᱯᱷ ᱟᱹᱜᱩ ᱠᱟᱛᱮ ᱫᱮᱠᱷᱟᱣ ᱢᱮ᱾ ᱚᱠᱟᱛ ᱢᱮᱱᱟᱜ ᱛᱟᱢ ᱠᱷᱟᱱ ᱜᱟᱯᱟ ᱜᱮ ᱵᱷᱤᱰᱤᱭᱳ ᱵᱮᱱᱟᱣ ᱠᱟᱛᱮ ᱫᱮᱠᱷᱟᱣ ᱢᱮ, ᱤᱧᱟᱹᱜ ᱯᱨᱩᱯᱷ ᱥᱚᱢᱮᱛ ᱫᱮᱠᱷᱟᱣ ᱢᱮ, ᱫᱤᱥᱚᱢ ᱦᱚᱲ ᱫᱮᱠᱷᱟᱣ ᱠᱚᱢᱮ᱾ ᱥᱮ ᱡᱟᱦᱟᱸ ᱛᱤᱱᱟᱹᱜ ᱤᱧᱟᱹᱜ ᱵᱷᱤᱰᱤᱭᱳ ᱨᱮ ᱟᱨᱚ ᱠᱚᱢᱮᱱᱴ ᱯᱮ ᱦᱤᱡᱩᱜ ᱠᱟᱱᱟ ᱡᱮ ᱟᱢ ᱫᱚ RSS ᱠᱟᱱᱟᱢ, RSS ᱨᱤᱱᱤᱡ ᱫᱟᱞᱟᱞ ᱠᱟᱱᱟᱢ, ᱪᱤᱞᱤ ᱠᱟᱱᱟᱢ, ᱟᱯᱮ ᱯᱨᱩᱯᱷ ᱟᱹᱜᱩᱭ ᱯᱮ, ᱫᱤᱥᱚᱢ ᱦᱚᱲ ᱫᱮᱠᱷᱟᱣ ᱠᱚᱯᱮ᱾ ᱟᱨ ᱡᱩᱫᱤ ᱯᱨᱩᱯᱷ ᱵᱟᱯᱮ ᱟᱹᱜᱩ ᱠᱟᱜ ᱠᱷᱟᱱ, ᱛᱟᱦᱚᱞᱮ ᱤᱧ ᱟᱯᱮ ᱪᱮᱛᱟᱱ ᱨᱮ ᱮᱠᱥᱮᱱ ᱤᱧ ᱦᱟᱛᱟᱣᱟ᱾ ᱱᱚᱝᱠᱟ ᱯᱮ ᱨᱚᱲ ᱜᱤᱰᱤ ᱠᱟᱜ ᱠᱟᱱᱟ, ᱟᱨ ᱱᱤᱝᱠᱟᱹ ᱛᱮᱫᱚ ᱵᱟᱹᱧ ᱟᱲᱟᱜ ᱯᱮᱭᱟ᱾ ᱡᱟᱦᱟᱸ ᱛᱤᱱᱟᱹᱜ ᱤᱧᱟᱹᱜ ᱠᱷᱤᱞᱟᱯ ᱨᱮᱯᱮ ᱨᱚᱲ ᱠᱟᱱᱟ ᱥᱮ, ᱚᱱᱟ ᱩᱭᱦᱟᱹᱨ ᱯᱮ, ᱤᱧ ᱪᱮᱫ ᱤᱧ ᱪᱤᱠᱟᱹ ᱯᱮᱭᱟ ᱥᱮ ᱪᱮᱫ ᱤᱧ ᱪᱤᱠᱟᱹ ᱫᱟᱲᱮᱭᱟᱜᱼᱟ, ᱚᱱᱟ ᱫᱚ ᱠᱩᱠᱢᱩ ᱛᱮᱦᱚᱸ ᱵᱟᱯᱮ ᱩᱭᱦᱟᱹᱨ ᱫᱟᱲᱮᱭᱟᱜᱼᱟ᱾ ᱡᱟᱦᱟᱸ ᱛᱤᱱᱟᱹᱜ ᱡᱟᱦᱟᱸᱭ ᱯᱮ ᱨᱚᱲ ᱠᱟᱱᱟ ᱤᱧᱟᱹᱜ ᱠᱷᱤᱞᱟᱯ ᱨᱮ, ᱯᱨᱩᱯᱷ ᱟᱹᱜᱩᱭ ᱯᱮ, ᱫᱤᱥᱚᱢ ᱦᱚᱲ ᱫᱮᱠᱷᱟᱣ ᱠᱚᱯᱮ, ᱟᱨ ᱤᱧ ᱯᱨᱩᱯᱷ ᱤᱧ ᱯᱮ ᱡᱮ ᱵᱤᱞᱟᱥᱱᱤ ᱫᱚ ᱜᱟᱞᱟᱛ ᱜᱮᱭᱟ᱾ ᱟᱨ ᱠᱤᱪᱷᱩ ᱦᱚᱲ ᱢᱚᱪᱟ ᱠᱚ ᱛᱤᱡᱩ ᱟᱠᱟᱫ ᱛᱟᱯᱮᱭᱟ, ᱡᱟᱦᱟᱸ ᱚᱞᱪᱤᱠᱤ ᱵᱤᱨᱳᱫᱷᱤ ᱰᱩᱯᱞᱤᱠᱮᱴ ᱥᱟᱱᱛᱟᱲ ᱠᱚ, ᱱᱤᱛᱚᱜ ᱦᱚᱸᱯᱮ ᱞᱟᱹᱞᱟᱹᱭ ᱠᱟᱱᱟ, ᱟᱢ ᱫᱚᱢ ᱥᱟᱱᱛᱟᱲ ᱫᱚ ᱵᱟᱝ ᱠᱟᱱᱟᱢ, ᱦᱤᱱᱫᱩ ᱠᱟᱱᱟᱢ, ᱚᱱᱟ ᱠᱚᱦᱚᱸ ᱯᱨᱩᱯᱷ ᱫᱮᱠᱷᱟᱣ ᱠᱚᱯᱮ ᱫᱤᱥᱚᱢ ᱦᱚᱲ, ᱥᱮ ᱤᱧ ᱯᱨᱩᱯᱷ ᱫᱮᱠᱷᱟᱣᱤᱧ ᱯᱮ᱾ ᱵᱤᱱᱟᱹ ᱯᱨᱩᱯᱷ ᱛᱮ ᱟᱞᱚᱯᱮ ᱨᱚᱲᱟ, ᱵᱤᱱᱟᱹ ᱯᱨᱩᱯᱷ ᱛᱮ ᱡᱩᱫᱤ ᱯᱮ ᱨᱚᱲᱟ, ᱮᱱᱠᱷᱟᱱ ᱢᱟᱧ ᱥᱚᱥᱚ ᱯᱮ ᱜᱮᱭᱟ᱾ ᱟᱨ ᱤᱧ ᱵᱟᱲᱟᱭᱟᱹᱧ ᱟᱯᱮ ᱛᱤᱱᱟᱹᱜ ᱫᱟᱨᱦᱟ ᱫᱟᱜ ᱨᱮᱱ ᱦᱟᱹᱠᱩ ᱠᱟᱱᱟ ᱯᱮ, ᱪᱮᱫ ᱞᱮᱠᱟ ᱯᱮ᱾ ᱡᱟᱦᱟᱸ ᱛᱤᱱᱟᱹᱜ ᱰᱩᱯᱞᱤᱠᱮᱴ ᱥᱟᱱᱛᱟᱲ ᱢᱮᱱᱟᱜ ᱯᱮᱭᱟ, ᱡᱟᱦᱟᱸ ᱠᱚ ᱤᱧᱟᱹᱜ ᱵᱷᱤᱰᱤᱭᱳ ᱯᱮ ᱧᱮᱞᱮᱫ ᱛᱮ ᱠᱚᱢᱮᱱᱴ ᱯᱮ ᱦᱤᱡᱩᱜ ᱠᱟᱱᱟ ᱟᱨ ᱵᱟᱹᱲᱤᱡ ᱵᱟᱹᱲᱤᱡ ᱯᱮ ᱠᱚᱢᱮᱱᱴ ᱠᱟᱱᱟ, ᱚᱥᱚᱵᱷᱚ ᱚᱥᱚᱵᱷᱚ ᱯᱮ ᱠᱚᱢᱮᱱᱴ ᱤᱧ ᱠᱟᱱᱟ, ᱥᱮ ᱱᱚᱝᱠᱟ ᱡᱟᱦᱟᱱᱟᱜ ᱜᱮᱭᱟᱱ ᱯᱮ ᱮᱢᱚᱜ ᱠᱟᱱᱟ, ᱟᱫᱚ ᱤᱧ ᱱᱚᱣᱟ ᱵᱷᱤᱰᱤᱭᱳ ᱛᱟᱞᱟᱛᱤᱧ ᱢᱮᱱᱟ, ᱡᱟᱦᱟᱸᱭ ᱠᱚ ᱵᱤᱨᱳᱫᱷᱤ ᱣᱟᱞᱟ ᱤᱧᱟᱹᱜ ᱨᱮᱯᱮ ᱠᱚᱢᱮᱱᱴ ᱮᱜᱼᱟ, ᱠᱚᱢᱮᱱᱴ ᱥᱟᱶ ᱥᱟᱶᱛᱮ ᱟᱯᱮᱭᱟᱜ ᱠᱳᱣᱟᱞᱤᱯᱷᱤᱠᱮᱥᱚᱱ ᱦᱚᱸ ᱚᱞ ᱛᱚᱨᱟᱭ ᱯᱮ ᱟᱨ ᱮᱰᱨᱮᱥ ᱦᱚᱸ ᱚᱞ ᱛᱟᱯᱮ᱾ ᱪᱮᱫ ᱞᱮᱠᱟᱨᱮ ᱤᱧᱤᱧ ᱵᱟᱲᱟᱭ ᱫᱟᱲᱮᱭᱟᱯᱮᱭᱟ ᱡᱮ ᱟᱯᱮ ᱚᱠᱟ ᱨᱤᱱ ᱦᱚᱲ ᱠᱟᱱᱟ ᱯᱮ, ᱥᱮ ᱛᱤᱱᱟᱹᱜ ᱠᱳᱣᱟᱞᱤᱯᱷᱤᱠᱮᱥᱚᱱ ᱦᱚᱲ ᱢᱮᱱᱟᱜ ᱛᱟᱯᱮᱭᱟ, ᱛᱤᱱᱟᱹᱜ ᱱᱚᱞᱮᱡᱽ ᱢᱮᱱᱟᱜ ᱛᱟᱯᱮᱭᱟ? ᱱᱚᱜᱼᱚᱭ ᱡᱮ ᱤᱧᱟᱹᱜ ᱵᱷᱤᱰᱤᱭᱳ ᱨᱮ ᱜᱮᱭᱟᱱ ᱮᱢᱚᱜ ᱯᱮ ᱦᱤᱡᱩᱜᱼᱟ, ᱥᱮ ᱤᱧ ᱜᱮ ᱩᱞᱴᱟᱹ ᱯᱮ ᱢᱤᱛᱟᱹᱧᱟ, ᱫᱩᱸᱫᱷᱤ ᱜᱮᱭᱟᱭ, ᱵᱚᱠᱟ ᱜᱮᱭᱟᱭ, ᱤᱧ ᱥᱤᱠᱟᱹᱣ ᱯᱮ ᱦᱤᱡᱩᱜᱼᱟ, ᱛᱚ ᱤᱧ ᱱᱚᱣᱟ ᱫᱚ ᱥᱟᱱᱛᱷᱟᱞ ᱠᱚ ᱞᱟᱹᱜᱤᱫ ᱫᱚ ᱵᱟᱝ, ᱥᱟᱱᱛᱟᱲ ᱠᱚ ᱞᱟᱹᱜᱤᱫ ᱵᱮᱱᱟᱣ ᱠᱟᱱᱟ᱾ ᱟᱫᱚ ᱚᱱᱟ ᱤᱭᱟᱹᱛᱮ ᱟᱢ ᱫᱚᱢ ᱥᱟᱱᱛᱟᱲ ᱠᱟᱱᱟ, ᱟᱢ ᱞᱟᱹᱜᱤᱫ ᱜᱮ ᱱᱚᱣᱟ ᱚᱞᱪᱤᱠᱤ ᱵᱮᱱᱟᱣ ᱠᱟᱱᱟ, ᱢᱮᱱᱠᱷᱟᱱ ᱱᱚᱣᱟ ᱚᱞᱪᱤᱠᱤ ᱫᱚ ᱥᱟᱱᱛᱷᱟᱞ ᱠᱚ ᱞᱟᱹᱜᱤᱫ ᱫᱚ ᱵᱟᱝ ᱵᱮᱱᱟᱣ ᱠᱟᱱᱟ᱾ ᱡᱟᱦᱟᱸ ᱛᱤᱱᱟᱹᱜ ᱰᱩᱯᱞᱤᱠᱮᱴ ᱥᱟᱱᱛᱟᱲ ᱢᱮᱱᱟᱜ ᱠᱚᱣᱟ ᱥᱮ ᱠᱚᱱᱵᱷᱟᱨᱴᱮᱰ ᱥᱟᱱᱛᱟᱲ ᱤᱭᱩᱴᱩᱵᱟᱨ ᱠᱚ ᱠᱤᱪᱷᱩ ᱢᱮᱱᱟᱜ ᱠᱚᱣᱟ, ᱡᱟᱦᱟᱸ ᱫᱚ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ, ᱩᱱᱠᱩ ᱣᱟᱨᱱᱤᱝ ᱤᱧ ᱮᱢᱟ ᱠᱚᱣᱟ᱾ ᱤᱧᱟᱹᱜ ᱠᱷᱤᱞᱟᱯ ᱨᱮ ᱵᱷᱤᱰᱤᱭᱳ ᱯᱮ ᱵᱮᱱᱟᱣᱟ, ᱵᱤᱱᱟᱹ ᱯᱨᱩᱯᱷ ᱛᱮ ᱵᱷᱤᱰᱤᱭᱳ ᱟᱞᱚ ᱯᱮ ᱵᱮᱱᱟᱣᱟ᱾ ᱯᱨᱩᱯᱷ ᱯᱮ ᱧᱟᱢ ᱠᱷᱟᱱ ᱫᱚ ᱵᱷᱤᱰᱤᱭᱳ ᱵᱮᱱᱟᱣ ᱯᱮ, ᱟᱨ ᱯᱮ ᱥᱟᱵᱤᱛ ᱫᱟᱲᱮᱭᱟᱜ ᱠᱷᱟᱱ ᱵᱷᱤᱰᱤᱭᱳ ᱵᱮᱱᱟᱣ ᱯᱮ᱾ ᱟᱵᱚᱞ ᱛᱷᱟᱵᱚᱞ ᱟᱞᱚ ᱯᱮ ᱵᱚᱠᱟᱜᱼᱟ᱾ ᱟᱨ ᱤᱧ ᱜᱤᱨᱟᱣ ᱞᱟᱹᱜᱤᱫ ᱥᱮ ᱤᱧ ᱱᱤᱪᱮ ᱫᱮᱠᱷᱟᱣ ᱞᱟᱹᱜᱤᱫ ᱫᱚ ᱦᱟᱡᱟᱨ ᱯᱮ ᱠᱩᱥᱤᱥ ᱨᱮᱦᱚᱸ ᱤᱧ ᱫᱚ ᱵᱟᱯᱮ ᱜᱤᱨᱟᱣ ᱫᱟᱲᱮᱭᱟᱹᱧᱟ᱾ ᱵᱩᱡᱷᱟᱹᱣ ᱠᱮᱜᱼᱟ ᱯᱮ? ᱚᱱᱟ ᱞᱟᱹᱜᱤᱫ ᱛᱮ ᱟᱯᱮ ᱛᱤᱱᱟᱹᱜ ᱚᱠᱟᱛ ᱢᱮᱱᱟᱜ ᱛᱟᱯᱮᱭᱟ, ᱟᱯᱮᱭᱟᱜ ᱚᱠᱟᱛ ᱵᱟᱦᱨᱮ ᱠᱷᱚᱱ ᱫᱚ ᱵᱷᱤᱰᱤᱭᱳ ᱟᱞᱚ ᱯᱮ ᱵᱮᱱᱟᱣᱟ᱾ ᱤᱧ ᱥᱟᱶ ᱯᱮ ᱞᱟᱜᱟᱜᱼᱟ, ᱞᱟᱜᱟᱣ ᱞᱮᱱᱠᱷᱟᱱ ᱯᱮ ᱤᱧ ᱫᱚ ᱵᱟᱹᱧ ᱵᱟᱹᱜᱤᱭᱟᱯᱮᱭᱟ, ᱚᱱᱟ ᱫᱚ ᱦᱟᱸᱜ ᱥᱟᱹᱨᱤ ᱠᱟᱛᱷᱟ ᱠᱟᱱ ᱜᱮᱭᱟ᱾ ᱪᱩᱴᱤᱭᱟᱹ ᱞᱮᱠᱟ ᱪᱮᱫ ᱞᱮᱠᱟᱧ ᱫᱚᱱ ᱦᱚᱪᱚ ᱠᱮᱫ ᱯᱮᱭᱟ ᱥᱮ, ᱚᱱᱠᱟ ᱜᱮ ᱟᱨᱚᱧ ᱫᱚᱱ ᱦᱚᱪᱚ ᱯᱮᱭᱟ᱾ ᱟᱨ ᱤᱧᱤᱧ ᱵᱟᱲᱟᱭᱟ ᱤᱧ ᱟᱯᱮ ᱚᱠᱟ ᱡᱟᱭᱜᱟ ᱨᱤᱧ ᱮᱠᱥᱯᱳᱡᱽ ᱯᱮᱭᱟ ᱥᱮ ᱤᱧ ᱪᱮᱫ ᱞᱮᱠᱟᱧ ᱫᱚᱱ ᱦᱚᱪᱚ ᱯᱮᱭᱟ, ᱚᱱᱟ ᱫᱚ ᱵᱮᱥ ᱴᱷᱤᱠ ᱤᱧ ᱵᱟᱲᱟᱭᱟ᱾ ᱟᱯᱮ ᱡᱩᱫᱤ ᱤᱧ ᱥᱟᱶ ᱯᱮ ᱞᱟᱜᱟᱜ ᱠᱟᱱᱟ ᱟᱨ ᱡᱩᱫᱤ ᱫᱟᱲᱮ ᱢᱮᱱᱟᱜ ᱛᱟᱯᱮᱭᱟ, ᱤᱧ ᱥᱟᱶ ᱯᱮ ᱞᱟᱜᱟᱣ ᱟᱠᱟ ᱜᱮᱯᱮ ᱛᱟᱦᱮᱱᱟ, ᱛᱟᱦᱞᱮ ᱤᱧ ᱢᱟ ᱵᱟᱹᱧ ᱵᱟᱹᱜᱤᱭᱟᱯᱮᱭᱟ᱾ ᱚᱱᱟᱛᱤᱧ ᱢᱮᱛᱟᱯᱮ ᱠᱟᱱᱟ, ᱪᱩᱯᱪᱟᱯ ᱮᱴᱟᱜ ᱠᱚᱱᱴᱮᱱᱴ ᱟᱛᱮ ᱵᱷᱤᱰᱤᱭᱳ ᱵᱮᱱᱟᱣ ᱯᱮ, ᱤᱧᱟᱹᱜ ᱠᱷᱤᱞᱟᱯ ᱨᱮᱯᱮ ᱨᱚᱲᱟ, ᱮᱱᱠᱷᱟᱱ ᱫᱚ ᱤᱧ ᱫᱚ ᱵᱟᱹᱧ ᱵᱟᱹᱜᱤᱭᱟᱯᱮᱭᱟ᱾ ᱟᱨ ᱪᱩᱴᱤᱭᱟᱹ ᱞᱮᱠᱟᱧ ᱫᱚᱱ ᱦᱚᱪᱚ ᱯᱮᱭᱟ, ᱚᱱᱟ ᱫᱚ ᱦᱟᱸᱜ ᱵᱮᱥ ᱴᱷᱤᱠ ᱯᱮ ᱵᱟᱲᱟᱭ ᱜᱮᱭᱟ ᱤᱧ ᱚᱠᱟ ᱞᱮᱠᱟ ᱨᱤᱯᱞᱟᱭ ᱤᱧ ᱮᱢᱚᱜᱼᱟ᱾ ᱤᱧᱟᱹᱜ ᱡᱟᱦᱟᱸ ᱨᱤᱯᱞᱟᱭ ᱠᱟᱱᱟ, ᱚᱱᱟ ᱫᱚ ᱟᱯᱮ ᱦᱚᱸ ᱵᱟᱯᱮ ᱥᱟᱦᱟᱣ ᱫᱟᱲᱮᱭᱟᱜᱼᱟ, ᱚᱱᱟ ᱫᱚ ᱦᱟᱸᱜ ᱴᱷᱤᱠᱟᱹ ᱠᱟᱜ ᱯᱮ᱾ ᱟᱨᱮ ᱢᱤᱫᱴᱟᱝ ᱵᱟᱨᱭᱟ ᱨᱤᱯᱞᱟᱭ ᱟᱹᱜᱩ ᱛᱮᱜᱮ 12 ᱯᱮ ᱵᱟᱡᱟᱣ ᱮᱱᱟ᱾ ᱟᱨᱚ ᱡᱩᱫᱤ ᱤᱧ ᱥᱟᱶ ᱱᱚᱝᱠᱟ ᱜᱮᱯᱮ ᱞᱟᱜᱟᱜᱼᱟ, ᱫᱤᱱᱤᱧ ᱮᱠᱥᱯᱳᱡᱽ ᱤᱫᱤ ᱯᱮᱭᱟ, ᱨᱤᱯᱞᱟᱭ ᱫᱤᱱᱤᱧ ᱟᱹᱜᱩ ᱟᱯᱮᱭᱟ, ᱮᱱᱠᱷᱟᱱ ᱢᱟ ᱟᱨᱯᱮ ᱵᱩᱡᱷᱟᱹᱣᱮᱫᱼᱟ, ᱟᱯᱮᱭᱟᱜ ᱦᱟᱞᱚᱛ ᱠᱷᱟᱨᱟᱯ ᱜᱚᱫᱚᱜ ᱛᱟᱯᱮᱭᱟ᱾ ᱚᱱᱟᱛᱮ ᱮᱴᱟᱜ ᱠᱚᱱᱴᱮᱱᱴ ᱨᱮᱱᱟᱜ ᱵᱷᱤᱰᱤᱭᱳ ᱵᱮᱱᱟᱣ ᱯᱮ, ᱤᱧᱟᱹᱜ ᱯᱤᱪᱷᱟ ᱫᱚ ᱟᱲᱟᱜ ᱠᱟᱜ ᱯᱮ᱾ ᱟᱨ ᱡᱩᱫᱤ ᱵᱟᱯᱮ ᱟᱲᱟᱜ ᱠᱟᱜᱼᱟ, ᱱᱚᱝᱠᱟ ᱜᱮᱯᱮ ᱞᱟᱜᱟᱣ ᱠᱚᱜᱼᱟ, ᱛᱟᱦᱞᱮ ᱤᱧ ᱦᱚᱸ ᱦᱟᱸᱜ 12 ᱫᱚᱧ ᱵᱟᱡᱟᱣ ᱯᱮ ᱜᱮᱭᱟ᱾ ᱡᱟᱦᱟᱸ ᱛᱤᱱᱟᱹᱜ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ, ᱩᱱᱠᱩᱣᱟᱜ ᱠᱚᱢᱮᱱᱴ ᱵᱚᱠᱥ ᱨᱮ ᱧᱮᱞ ᱯᱮ, ᱡᱟᱦᱟᱸ ᱟᱠᱚ ᱠᱚᱱᱵᱷᱟᱨᱴᱮᱰ ᱥᱟᱱᱛᱟᱲ ᱢᱮᱱᱟᱜ ᱠᱚᱣᱟ, ᱩᱱᱠᱩᱣᱟᱜ ᱠᱚᱢᱮᱱᱴ ᱧᱮᱞ ᱯᱮ ᱡᱮ ᱤᱧᱟᱹᱜ ᱤᱫᱤ ᱠᱟᱛᱮ ᱪᱮᱫ ᱞᱮᱠᱟ ᱵᱟᱹᱲᱤᱡ ᱵᱟᱹᱲᱤᱡ ᱠᱚ ᱠᱚᱢᱮᱱᱴᱟ᱾ ᱩᱱᱠᱩ ᱫᱚ ᱚᱱᱟ ᱠᱚᱢᱮᱱᱴ ᱨᱮᱜᱮ ᱠᱚ ᱠᱩᱥᱤᱜᱼᱟ᱾ ᱩᱱᱠᱩ ᱫᱚ ᱚᱱᱟ ᱨᱮᱜᱮ ᱢᱚᱱᱮ ᱡᱤᱣᱤ ᱛᱟᱠᱚ ᱯᱩᱨᱟᱹ ᱮᱠᱫᱚᱢ ᱴᱷᱟᱱᱰᱟ ᱜᱚᱫᱚᱜ ᱛᱟᱠᱚᱣᱟ ᱡᱮ ᱵᱟᱝᱟ ᱵᱤᱞᱟᱥᱤᱱᱤᱧ ᱮᱜᱮᱨ ᱠᱮᱫᱮᱭᱟ ᱥᱮ ᱱᱩᱭ ᱞᱟᱹᱜᱤᱫ ᱵᱟᱹᱲᱤᱡ ᱵᱟᱹᱲᱤᱡ ᱵᱷᱟᱥᱟᱧ ᱨᱚᱲ ᱠᱮᱫᱼᱟ, ᱚᱱᱟ ᱨᱮᱜᱮ ᱥᱟᱱᱛᱤ᱾ ᱛᱟᱦᱞᱮ ᱱᱩᱠᱩ ᱯᱮ ᱵᱩᱡᱷᱟᱹᱣ ᱫᱟᱲᱮᱭᱟᱠᱚ ᱠᱟᱱ ᱜᱮᱭᱟ ᱡᱮ ᱱᱩᱠᱩ ᱪᱮᱫ ᱞᱮᱠᱟᱱ ᱠᱮᱴᱟᱜᱚᱨᱤ ᱦᱚᱲ ᱠᱟᱱᱟ ᱠᱚ᱾ ᱤᱧᱟᱹᱜ ᱵᱷᱤᱰᱤᱭᱳ ᱨᱮ ᱦᱮᱡ ᱠᱟᱛᱮ ᱦᱚᱸ ᱚᱥᱚᱵᱵᱚ ᱥᱚᱵᱵᱚ ᱠᱚ ᱠᱚᱢᱮᱱᱴᱟ᱾ ᱤᱧᱟᱹᱜ ᱥᱠᱨᱤᱱ ᱨᱮ ᱧᱮᱞ ᱯᱮ ᱠᱚᱢᱮᱱᱴ ᱠᱚ᱾ ᱱᱚᱝᱠᱟᱱ ᱚᱥᱚᱵᱵᱚ ᱦᱚᱲ ᱠᱟᱱᱟ ᱠᱚ, ᱚᱱᱟᱛᱮ ᱪᱮᱫ ᱤᱧ ᱢᱮᱱᱟ, ᱱᱩᱠᱩ ᱞᱟᱹᱜᱤᱫ ᱥᱚᱵᱫᱚ ᱜᱮ ᱵᱟᱹᱱᱩᱜᱼᱟ᱾ ᱟᱨ ᱡᱚᱠᱷᱚᱱ ᱥᱟᱹᱨᱤ ᱠᱟᱛᱷᱟᱢ ᱢᱮᱛᱟ ᱠᱚᱣᱟ, ᱨᱤᱭᱮᱞᱤᱴᱤᱢ ᱢᱮᱛᱟ ᱠᱚᱣᱟ, ᱮᱱᱠᱷᱟᱱ ᱪᱩᱴᱤᱭᱟᱹ ᱞᱮᱠᱟ ᱠᱚ ᱫᱚᱱ ᱵᱟᱲᱟᱭᱟ, ᱦᱟᱹᱥᱩ ᱠᱚᱣᱟ᱾ ᱱᱩᱠᱩᱣᱟᱜ ᱫᱚ ᱱᱚᱜᱼᱚ ᱱᱚᱝᱠᱟᱱ ᱠᱷᱟᱱᱫᱟᱱ ᱠᱟᱱ ᱛᱟᱠᱚᱣᱟ ᱥᱮ ᱱᱚᱜᱼᱚ ᱱᱚᱝᱠᱟᱱ ᱦᱚᱲ ᱠᱟᱱᱟ ᱠᱚ᱾ ᱢᱤᱫᱴᱟᱝ ᱠᱟᱛᱷᱟᱧ ᱞᱟᱹᱭ ᱟᱵᱚᱱᱟ, ᱡᱟᱦᱟᱸᱭ ᱠᱚ ᱠᱚᱱᱵᱷᱟᱨᱴᱚᱜ ᱠᱟᱱ ᱫᱚ, ᱱᱩᱠᱩ ᱟᱵᱚᱣᱟᱜ ᱥᱚᱢᱟᱡᱽ ᱠᱷᱚᱱ ᱫᱚ ᱠᱚᱢ ᱫᱚ ᱵᱟᱠᱚ ᱠᱚᱢᱚᱜ ᱠᱟᱱᱟ, ᱱᱩᱠᱩ ᱫᱚ ᱟᱵᱚᱨᱮᱱ ᱫᱩᱥᱢᱚᱱ ᱠᱚ ᱵᱮᱱᱟᱜ ᱠᱟᱱᱟ᱾ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱢᱮᱱᱟᱜ ᱵᱚᱱᱟ, ᱡᱟᱦᱟᱸ ᱛᱤᱱᱟᱹᱜ ᱠᱚ ᱠᱚᱱᱵᱷᱟᱨᱴᱚᱜ ᱠᱟᱱᱟ, ᱤᱥᱟᱹᱭ ᱨᱮᱠᱚ ᱪᱟᱞᱟᱜ ᱠᱟᱱᱟ, ᱩᱱᱠᱩ ᱫᱚ ᱟᱵᱚᱣᱟᱜ ᱡᱚᱱᱚᱥᱚᱝᱠᱷᱟ ᱫᱚ ᱵᱟᱝ ᱠᱚᱢᱚᱜ ᱠᱟᱱᱟ, ᱟᱵᱚᱨᱮᱱ ᱫᱩᱥᱢᱚᱱ ᱠᱚ ᱡᱟᱹᱥᱛᱤᱜ ᱠᱟᱱᱟ᱾ ᱱᱩᱠᱩ ᱫᱚ ᱟᱵᱚᱣᱟᱜ ᱛᱟᱭᱚᱢ ᱨᱮᱜᱮ ᱠᱚ ᱞᱟᱜᱟᱜᱼᱟ, ᱟᱵᱚᱣᱟᱜ ᱠᱷᱤᱞᱟᱯ ᱨᱮᱠᱚ ᱨᱚᱲᱟ᱾ ᱱᱩᱠᱩᱣᱟᱜ ᱫᱚ ᱱᱚᱣᱟ ᱜᱮ ᱴᱮᱱᱰᱮᱱᱥᱤ ᱠᱟᱱᱟ᱾ ᱟᱠᱚ ᱠᱚ ᱢᱮᱢᱮᱱ ᱠᱟᱱᱟ ᱡᱮ ᱤᱥᱟᱹᱭ ᱜᱮ ᱠᱷᱟᱹᱞᱤᱢ ᱢᱮᱛᱟ ᱠᱚ ᱠᱟᱱᱟ, ᱮᱴᱟᱜ ᱮᱴᱟᱜ ᱡᱟᱦᱟᱸᱭ ᱠᱚᱱᱵᱷᱟᱨᱴ ᱟᱠᱟᱱᱟ ᱠᱚ ᱩᱱᱠᱩ ᱫᱚ ᱵᱟᱢ ᱢᱮᱛᱟ ᱠᱚ ᱠᱟᱱᱟ᱾ ᱡᱟᱦᱟᱸᱭ ᱠᱚ ᱠᱚᱱᱵᱷᱟᱨᱴ ᱟᱠᱟᱱᱟ ᱮᱴᱟᱜ ᱨᱮ, ᱦᱤᱱᱫᱩ ᱠᱚ ᱥᱮ ᱢᱩᱥᱞᱤᱢ ᱠᱚᱨᱮ ᱠᱚ ᱪᱟᱞᱟᱣ ᱟᱠᱟᱱᱟ, ᱩᱱᱠᱩ ᱫᱚ ᱟᱞᱮ ᱠᱷᱤᱞᱟᱯ ᱨᱮᱫᱚ ᱵᱟᱝ ᱠᱚ ᱨᱚᱲ ᱠᱟᱱᱟ, ᱥᱮ ᱟᱞᱮ ᱠᱷᱤᱞᱟᱯ ᱨᱮᱫᱚ ᱱᱤᱛᱚᱜ ᱦᱟᱹᱨᱤᱡ ᱫᱚ ᱨᱳᱰ ᱨᱮᱫᱚ ᱟᱹᱣᱨᱤ ᱠᱚ ᱟᱬᱜᱚᱱᱟ᱾ ᱡᱟᱦᱟᱸ ᱛᱤᱱᱟᱹᱜ ᱯᱮ ᱵᱤᱨᱳᱫᱷ ᱠᱟᱱᱟ, ᱟᱯᱮ ᱤᱥᱟᱹᱭ ᱥᱟᱱᱛᱟᱲ ᱜᱮ ᱟᱞᱮ ᱯᱮ ᱵᱤᱨᱳᱫᱷᱮᱫ ᱞᱮᱭᱟ, ᱱᱤᱛᱚᱜ ᱦᱟᱹᱨᱤᱡ ᱛᱮ ᱡᱟᱦᱟᱸ ᱛᱤᱱᱟᱹᱜ ᱯᱨᱩᱯᱷ ᱧᱟᱢ ᱟᱠᱟᱱᱟ᱾ ᱟᱨ ᱱᱚᱣᱟ ᱨᱮ ᱟᱞᱚᱯᱮ ᱡᱩᱠᱛᱤᱭᱟ ᱡᱮ ᱤᱧ ᱫᱚ ᱠᱷᱟᱹᱞᱤ ᱤᱥᱟᱹᱭ ᱠᱚᱜᱮᱧ ᱵᱤᱨᱳᱫᱷᱮᱫ ᱠᱚᱣᱟ᱾ ᱡᱟᱦᱟᱸ ᱨᱮ ᱜᱟᱹᱞᱛᱤ ᱠᱟᱱᱟ, ᱤᱧ ᱚᱸᱰᱮ ᱜᱤᱧ ᱵᱤᱨᱳᱫᱷᱟ᱾ ᱟᱯᱮ ᱯᱮ ᱜᱟᱹᱞᱛᱤ ᱠᱟᱱᱟ, ᱟᱯᱮ ᱤᱧᱟᱹᱜ ᱠᱷᱤᱞᱟᱯ ᱨᱮᱯᱮ ᱨᱚᱲ ᱠᱟᱱᱟ, ᱮᱱᱠᱷᱟᱱ ᱤᱧ ᱫᱚ ᱨᱤᱯᱞᱟᱭ ᱫᱚᱧ ᱮᱢᱟ ᱯᱮ ᱜᱮᱭᱟ᱾ ᱚᱱᱟ ᱫᱚ ᱴᱷᱤᱠᱟᱹ ᱠᱟᱜ ᱯᱮ᱾ ᱠᱟᱛᱷᱟ ᱨᱮᱠᱚ ᱢᱮᱱᱟ, ᱚᱵᱚᱨ ᱟᱠᱟᱱ ᱵᱤᱧ ᱡᱩᱫᱤᱢ ᱦᱚᱴᱚᱨᱮᱭᱟ, ᱩᱱᱤ ᱫᱚ ᱥᱚᱜᱟᱜ ᱢᱮᱜᱮᱭᱟ᱾ ᱱᱩᱠᱩ ᱰᱩᱯᱞᱤᱠᱮᱴ ᱥᱟᱱᱛᱟᱲ ᱦᱚᱸ ᱚᱱᱠᱟ ᱜᱮ᱾ ᱩᱱᱠᱩ ᱤᱧ ᱦᱚᱴᱚᱨ ᱟᱠᱟ, ᱦᱚᱴᱚᱨ ᱟᱠᱟ ᱠᱚ ᱛᱟᱦᱮᱱᱟ, ᱟᱨ ᱡᱚᱠᱷᱚᱱᱤᱧ ᱥᱚᱜᱟᱜ ᱠᱚᱣᱟ, ᱡᱚᱠᱷᱚᱱᱤᱧ ᱰᱟᱥᱟᱣ ᱠᱚᱣᱟ, ᱮᱱᱠᱷᱟᱱ ᱫᱚ ᱱᱩᱠᱩ ᱫᱚ ᱩᱱ ᱫᱚ ᱵᱟᱝ ᱠᱚ ᱥᱟᱦᱟᱣ ᱫᱟᱲᱮᱭᱟᱜᱼᱟ, ᱩᱱ ᱫᱚᱠᱚ ᱡᱚᱞᱚᱱᱚᱜᱼᱟ᱾ ᱚᱱᱟᱛᱤᱧ ᱢᱮᱛᱟ ᱯᱮ ᱠᱟᱱᱟ, ᱡᱟᱦᱟᱱᱟᱜ ᱜᱮᱯᱮ ᱠᱟᱹᱢᱤᱭᱟ ᱥᱮ, ᱵᱩᱡᱷᱟᱹᱣ ᱠᱟᱛᱮ ᱠᱟᱹᱢᱤ ᱯᱮ ᱟᱨ ᱵᱩᱡᱷᱟᱹᱣ ᱠᱟᱛᱮ ᱴᱚᱠᱠᱚᱨᱚᱜ ᱯᱮ᱾ ᱪᱮᱫᱟᱜ ᱡᱮ ᱟᱨ ᱢᱤᱫ ᱦᱚᱲᱟᱜ ᱫᱟᱲᱮ ᱫᱚ ᱵᱟᱯᱮ ᱵᱩᱡᱷᱟᱹᱣ ᱫᱟᱲᱮᱭᱟᱜᱼᱟ ᱡᱮ ᱩᱱᱤ ᱟᱯᱮ ᱪᱮᱫ ᱮ ᱪᱤᱠᱟᱹ ᱫᱟᱲᱮᱭᱟᱯᱮᱭᱟ, ᱚᱱᱟ ᱫᱚ ᱵᱟᱝ ᱯᱮ ᱵᱩᱡᱷᱟᱹᱣ ᱫᱟᱲᱮᱭᱟᱜᱼᱟ᱾ ᱚᱱᱟᱛᱮ ᱡᱟᱦᱟᱸᱭ ᱦᱚᱲ ᱥᱟᱝᱮᱢ ᱴᱚᱠᱠᱚᱨᱚᱜᱼᱟ ᱥᱮ, ᱴᱚᱠᱠᱚᱨ ᱢᱟᱲᱟᱝ ᱨᱮ ᱱᱤᱡᱮᱨᱟᱜ ᱚᱠᱟᱛ ᱦᱚᱸ ᱧᱮᱞ ᱞᱟᱹᱠᱛᱤ ᱠᱟᱱᱟ, ᱡᱮ ᱩᱱᱤ ᱥᱟᱝ ᱤᱧ ᱴᱚᱠᱠᱚᱨᱚᱜ ᱠᱟᱱᱟ, ᱤᱧᱤᱧ ᱫᱟᱲᱮᱭᱟᱜᱼᱟ ᱛᱚ? ᱡᱟᱦᱟᱸ ᱛᱤᱱᱟᱹᱜ ᱰᱩᱯᱞᱤᱠᱮᱴ ᱢᱮᱱᱟᱜ ᱯᱮᱭᱟ, ᱱᱚᱝᱠᱟ ᱵᱟᱹᱲᱤᱡ ᱵᱟᱹᱲᱤᱡ ᱯᱮ ᱠᱚᱢᱮᱱᱴ ᱤᱧ ᱠᱟᱱᱟ ᱥᱮ ᱤᱧᱟᱹᱜ ᱠᱷᱤᱞᱟᱯ ᱨᱮ ᱵᱷᱤᱰᱤᱭᱳ ᱯᱮ ᱵᱮᱱᱟᱣ ᱠᱟᱱ ᱫᱚ, ᱩᱱᱠᱩ ᱠᱚᱧ ᱢᱮᱛᱟ ᱯᱮᱭᱟ ᱡᱮ ᱥᱟᱵᱫᱷᱟᱱ ᱠᱚᱜ ᱯᱮ᱾ ᱪᱮᱫ ᱞᱮᱠᱟ ᱤᱧ ᱥᱟᱶ ᱞᱟᱜᱟᱣ ᱠᱟᱛᱮ ᱟᱯᱮᱭᱟᱜ ᱫᱚ ᱪᱮᱫ ᱯᱷᱟᱭᱫᱟ ᱵᱟᱝ ᱦᱩᱭᱩᱜᱼᱟ, ᱟᱯᱮᱭᱟᱜ ᱠᱷᱚᱛᱤ ᱜᱮ ᱦᱩᱭᱩᱜ ᱛᱟᱯᱮᱭᱟ᱾ ᱟᱞᱚᱯᱮ ᱢᱚᱱᱮᱭᱟ ᱡᱮ ᱤᱧ ᱫᱚᱧ ᱮᱠᱞᱟ ᱜᱮᱭᱟ, ᱤᱧ ᱟᱞᱮᱭᱟᱜ ᱥᱚᱢᱟᱡᱽ ᱨᱮᱱᱟᱜ ᱵᱷᱤᱰᱤᱭᱳᱧ ᱵᱮᱱᱟᱣ ᱠᱟᱱᱟ ᱢᱮᱱᱛᱮ ᱢᱚᱱᱮ ᱠᱟᱜ ᱯᱮ, ᱥᱟᱱᱟᱢ ᱥᱚᱢᱟᱡᱽ ᱦᱚᱲ ᱤᱧ ᱥᱟᱶᱛᱮ ᱢᱮᱱᱟᱜ ᱠᱚᱣᱟ᱾ ᱵᱩᱡᱷᱟᱹᱣ ᱠᱮᱜᱼᱟ ᱯᱮ? ᱤᱧ ᱯᱮ ᱚᱯᱚᱢᱟᱱᱤᱧᱟ ᱥᱮ ᱤᱧᱟᱹᱜ ᱠᱷᱤᱞᱟᱯ ᱨᱮ ᱵᱷᱤᱰᱤᱭᱳ ᱯᱮ ᱵᱮᱱᱟᱣᱟ, ᱪᱮᱫ ᱦᱚᱲ ᱫᱚ ᱵᱟᱠᱚ ᱧᱮᱧᱮᱞ ᱠᱟᱱᱛᱮ ᱥᱮ ᱵᱟᱠᱚ ᱵᱟᱲᱟᱭ ᱫᱟᱲᱮᱭᱟᱜ ᱠᱟᱱᱟ ᱚᱠᱚᱭ ᱫᱚ ᱥᱟᱹᱨᱤ ᱨᱚᱲ ᱠᱟᱱᱟᱭ ᱥᱮ ᱮᱲᱮ ᱨᱚᱲ ᱠᱟᱱᱟᱭ, ᱚᱠᱚᱭ ᱥᱟᱹᱨᱤ ᱠᱟᱱᱟ ᱥᱮ ᱵᱟᱭ ᱥᱟᱹᱨᱤ ᱠᱟᱱᱟ᱾ ᱡᱟᱦᱟᱸ ᱛᱤᱱᱟᱹᱜ ᱰᱩᱯᱞᱤᱠᱮᱴ ᱥᱟᱱᱛᱟᱲ ᱭᱩᱴᱩᱵᱟᱨ ᱢᱮᱱᱟᱜ ᱯᱮᱭᱟ, ᱦᱚᱲ ᱢᱟ ᱵᱟᱠᱚ ᱵᱩᱡᱷᱟᱹᱣ ᱞᱮᱫ ᱯᱮᱭᱟ ᱟᱯᱮ ᱰᱩᱯᱞᱤᱠᱮᱴ ᱠᱟᱱᱟ ᱯᱮ, ᱢᱮᱱᱠᱷᱟᱱ ᱤᱧ ᱡᱷᱚᱛᱚᱧ ᱪᱩᱴᱤᱭᱟᱹ ᱞᱮᱠᱟᱧ ᱫᱚᱱ ᱚᱰᱚᱠ ᱦᱚᱪᱚ ᱠᱮᱫ ᱯᱮᱭᱟ᱾ ᱵᱟᱲᱟᱭ ᱠᱮᱫ ᱜᱮᱭᱟ ᱯᱮ ᱡᱮ ᱤᱧᱟᱹᱜ ᱚᱠᱟ ᱛᱤᱱᱟᱹᱜ ᱠᱟᱱᱟ, ᱚᱱᱟ ᱫᱚ ᱟᱯᱮ ᱯᱮ ᱵᱩᱡᱷᱟᱹᱣ ᱠᱮᱫ ᱜᱮᱭᱟ᱾ ᱡᱟᱦᱟᱸ ᱛᱤᱱᱟᱹᱜ ᱫᱟᱱᱟᱝ ᱨᱮᱯᱮ ᱛᱟᱦᱮᱸ ᱠᱟᱱᱟ, ᱡᱷᱚᱛᱚᱧ ᱥᱚᱫᱚᱨ ᱠᱮᱫ ᱯᱮᱭᱟ᱾ ᱟᱨ ᱡᱷᱚᱛᱚ ᱠᱚ ᱴᱷᱤᱠᱟᱹ ᱠᱮᱫ ᱯᱮᱭᱟ ᱡᱮ ᱟᱯᱮ ᱫᱚ ᱰᱩᱯᱞᱤᱠᱮᱴ ᱜᱮᱭᱟ ᱯᱮ, ᱟᱯᱮ ᱫᱚ ᱮᱲᱮ ᱜᱮᱭᱟ ᱯᱮ ᱢᱮᱱᱛᱮ ᱥᱟᱱᱟᱢ ᱦᱚᱲ ᱠᱚ ᱴᱷᱤᱠᱟᱹ ᱠᱮᱫ ᱯᱮᱭᱟ᱾ ᱟᱨᱚ ᱪᱮᱫ ᱯᱨᱩᱯᱷ ᱦᱟᱛᱟᱣ ᱥᱟᱱᱟᱭᱮᱫ ᱯᱮᱭᱟ, ᱥᱮ ᱟᱨᱚ ᱯᱨᱩᱯᱷ ᱪᱮᱫ ᱤᱧ ᱫᱮᱠᱷᱟᱣ ᱟᱯᱮᱭᱟ, ᱥᱮ ᱤᱧᱟᱹᱜ ᱠᱷᱤᱞᱟᱯ ᱨᱮ ᱟᱨ ᱪᱮᱫ ᱵᱷᱤᱰᱤᱭᱳ ᱯᱮ ᱵᱮᱱᱟᱣᱟ? ᱠᱟᱱᱟᱭ ᱢᱮᱱᱛᱮ᱾ ᱟᱹᱰᱤ ᱚᱞᱚᱜ ᱯᱟᱲᱦᱟᱜ ᱠᱩᱲᱤᱭᱮ ᱞᱟᱹᱭ ᱠᱟᱱᱟ ᱥᱮ ᱟᱹᱰᱤ ᱵᱩᱫ ᱟᱹᱠᱤᱞᱟᱱ ᱠᱩᱲᱤᱭᱮ ᱞᱟᱹᱭ ᱠᱟᱱᱟ, ᱢᱮᱱᱠᱷᱟᱱ ᱜᱟᱛᱮ ᱠᱚ, ᱟᱹᱰᱤ ᱜᱷᱟᱴᱤᱭᱟ ᱥᱳᱪ ᱛᱟᱭ ᱟᱨ ᱟᱹᱰᱤ ᱜᱟᱱᱫᱟ ᱥᱳᱪ ᱛᱟᱭ᱾ ᱡᱟᱦᱟᱸ ᱛᱤᱱᱟᱹᱜ ᱰᱩᱯᱞᱤᱠᱮᱴ ᱵᱤᱨᱳᱫᱷᱤ ᱣᱟᱞᱟ ᱢᱮᱱᱟᱜ ᱠᱚᱣᱟ, ᱩᱱᱠᱩ ᱤᱧ ᱠᱚ ᱢᱤᱛᱟᱹᱧᱟ, "ᱟᱢ ᱫᱚᱢ ᱵᱚᱠᱟ ᱜᱮᱭᱟ, ᱥᱮᱢ ᱞᱮᱞᱦᱟ ᱜᱮᱭᱟ", ᱥᱮ ᱱᱚᱝᱠᱟᱱ ᱱᱚᱝᱠᱟᱱ ᱠᱟᱛᱷᱟ ᱠᱚ ᱨᱚᱲᱟ ᱡᱮ ᱱᱩᱭ ᱫᱚ ᱫᱩᱸᱫᱷᱤ ᱜᱮᱭᱟ, ᱪᱮᱫ ᱦᱚᱸ ᱵᱟᱭ ᱵᱟᱲᱟᱭᱟ᱾ ᱟᱨ ᱠᱚ ᱢᱮᱱᱟ, "ᱱᱩᱭ ᱫᱚ ᱯᱟᱲᱦᱟ ᱞᱮᱠᱷᱟ ᱦᱚᱲ ᱜᱮ ᱵᱟᱝ ᱠᱟᱱᱟᱭ", ᱱᱚᱝᱠᱟ ᱱᱚᱝᱠᱟ ᱠᱚ ᱢᱮᱱᱟ᱾ ᱤᱧᱤᱧ ᱢᱮᱛᱟ ᱠᱚᱣᱟ, ᱟᱯᱮᱭᱟᱜ ᱛᱤᱱᱟᱹᱜ ᱚᱠᱟᱛ ᱢᱮᱱᱟᱜ ᱛᱟᱯᱮᱭᱟ ᱥᱮ ᱛᱤᱱᱟᱹᱜ ᱯᱟᱲᱦᱟ ᱞᱮᱠᱷᱟ ᱦᱚᱲ ᱠᱟᱱᱟ ᱯᱮ, ᱱᱤᱱᱟᱹᱜ ᱵᱟᱲᱟᱭ ᱠᱟᱜ ᱯᱮ, ᱤᱧ ᱱᱤᱱᱟᱹᱜ ᱯᱟᱲᱦᱟ ᱞᱮᱠᱷᱟ ᱦᱚᱲ ᱠᱟᱹᱱᱟᱹᱧ, ᱡᱟᱦᱟᱸ ᱫᱚ ᱦᱟᱭ ᱥᱠᱩᱞ ᱯᱞᱟᱥ 2 ᱨᱮᱦᱚᱸ ᱴᱤᱪᱟᱨ ᱤᱧ ᱵᱮᱱᱟᱣ ᱫᱟᱲᱮᱭᱟᱜᱼᱟ, ᱥᱟᱶᱛᱮ ᱠᱚᱞᱮᱡᱽ ᱨᱮ ᱡᱟᱦᱟᱸ ᱮᱥᱤᱥᱴᱮᱱᱴ ᱯᱨᱚᱯᱷᱮᱥᱟᱨ ᱠᱚ ᱵᱮᱱᱟᱜᱼᱟ, ᱮᱥᱤᱥᱴᱮᱱᱴ ᱯᱨᱚᱯᱷᱮᱥᱟᱨ ᱵᱮᱱᱟᱣ ᱞᱟᱹᱜᱤᱫ ᱛᱤᱱᱟᱹᱜ ᱠᱳᱣᱟᱞᱤᱯᱷᱤᱠᱮᱥᱚᱱ ᱢᱮᱱᱟᱜᱼᱟ, ᱚᱱᱟ ᱠᱳᱣᱟᱞᱤᱯᱷᱤᱠᱮᱥᱚᱱ ᱤᱧ ᱴᱷᱮᱱ ᱢᱮᱱᱟᱜᱼᱟ᱾ ᱟᱯᱮᱭᱟᱜ ᱡᱩᱫᱤ ᱩᱱᱟᱹᱜ ᱠᱳᱣᱟᱞᱤᱯᱷᱤᱠᱮᱥᱚᱱ ᱢᱮᱱᱟᱜ ᱠᱷᱟᱱ ᱫᱚ ᱦᱤᱡᱩᱜ ᱯᱮ, ᱫᱮᱞᱟ ᱰᱤᱵᱮᱴᱚᱜᱼᱟ ᱵᱚᱱ᱾ ᱡᱟᱦᱟᱸᱭ ᱜᱮᱯᱮ ᱠᱚᱢᱮᱱᱴ ᱦᱚᱴᱚ ᱠᱟᱜ ᱠᱟᱱᱟ ᱥᱮ ᱟᱵᱚᱞ ᱛᱷᱟᱵᱚᱞ ᱯᱮ ᱵᱚᱠᱟᱜ ᱠᱟᱱᱟ ᱥᱮ ᱤᱧ ᱯᱮ ᱢᱤᱛᱟᱹᱧ ᱠᱟᱱᱟ ᱡᱮ ᱱᱩᱭ ᱫᱚ ᱪᱮᱫ ᱦᱚᱸ ᱵᱟᱭ ᱵᱟᱲᱟᱭᱟ, ᱵᱚᱠᱟ ᱜᱮᱭᱟᱭ, ᱮᱲᱮ ᱠᱟᱛᱷᱟᱭ ᱨᱚᱲ ᱠᱟᱱᱟ ᱥᱮ ᱫᱩᱸᱫᱷᱤ ᱜᱮᱭᱟᱭ, ᱫᱮᱞᱟ ᱦᱤᱡᱩᱜ ᱯᱮ᱾ ᱡᱟᱦᱟᱸᱭ ᱠᱚ ᱡᱩᱫᱤ ᱤᱧ ᱩᱱᱟᱹᱜ ᱠᱳᱣᱟᱞᱤᱯᱷᱤᱠᱮᱥᱚᱱ ᱢᱮᱱᱟᱜ ᱛᱟᱯᱮ ᱠᱷᱟᱱ, ᱚᱞᱪᱤᱠᱤ ᱵᱤᱨᱳᱫᱷᱤ ᱣᱟᱞᱟ ᱠᱚ ᱡᱟᱦᱟᱸᱭ ᱯᱮ ᱤᱭᱩᱴᱩᱵᱽ ᱨᱮᱯᱮ ᱵᱷᱩᱜ ᱵᱟᱲᱟᱭᱮᱫᱼᱟ ᱥᱮᱯᱮ ᱠᱚᱢᱮᱱᱴ ᱠᱟᱱᱟ, ᱮᱱᱠᱷᱟᱱ ᱫᱚᱵᱚᱱ ᱰᱤᱵᱮᱴᱟ᱾ ᱡᱟᱦᱟᱸᱭ ᱠᱚ ᱰᱤᱵᱮᱴ ᱞᱟᱹᱜᱤᱫ ᱛᱮᱯᱮ ᱨᱮᱰᱤ ᱜᱮ ᱠᱷᱟᱱ ᱫᱚ ᱤᱧᱟᱹᱜ ᱠᱚᱢᱮᱱᱴ ᱵᱚᱠᱥ ᱨᱮ ᱟᱯᱮᱭᱟᱜ ᱰᱤᱴᱮᱞ ᱯᱮ ᱮᱢ ᱠᱟᱜᱼᱟ, ᱟᱯᱮᱭᱟᱜ ᱮᱰᱨᱮᱥ ᱯᱮ ᱮᱢ ᱠᱟᱜᱼᱟ, ᱥᱟᱶᱛᱮ ᱟᱯᱮᱭᱟᱜ ᱠᱚᱱᱴᱟᱠᱴ ᱱᱟᱢᱵᱟᱨ ᱯᱮ ᱮᱢ ᱠᱟᱜᱼᱟ ᱟᱨ ᱟᱯᱮᱭᱟᱜ ᱠᱳᱣᱟᱞᱤᱯᱷᱤᱠᱮᱥᱚᱱ ᱯᱮ ᱚᱞ ᱛᱚᱨᱟ ᱠᱟᱜᱼᱟ, ᱛᱚᱵᱮᱱᱟ ᱤᱧ ᱟᱯᱮ ᱥᱟᱝ ᱤᱧ ᱰᱤᱵᱮᱴᱚᱜᱼᱟ᱾ ᱱᱚᱜᱼᱚᱭ ᱡᱮ ᱦᱚᱲ ᱵᱚᱠᱟ ᱯᱮ ᱵᱮᱱᱟᱣᱮᱫ ᱠᱚᱣᱟ ᱥᱮ ᱤᱧᱟᱹᱜ ᱠᱷᱤᱞᱟᱯ ᱨᱮ ᱨᱚᱲ ᱟᱠᱟ ᱢᱮᱱᱟᱜ ᱯᱮᱭᱟ, ᱱᱚᱣᱟ ᱦᱚᱸᱯᱮ ᱢᱮᱱᱟ, "ᱦᱮᱸ, ᱯᱟᱲᱦᱟᱣ ᱞᱮᱠᱟ ᱦᱚᱲᱮ ᱞᱟᱹᱭᱚᱜᱚᱜ ᱠᱟᱱᱟ, ᱯᱟᱲᱦᱟᱣ ᱞᱮᱠᱟ ᱞᱟᱹᱭᱚᱜᱚᱜ ᱠᱟᱱᱟᱭ᱾" ᱯᱟᱲᱦᱟᱣ ᱞᱮᱠᱟ ᱞᱟᱹᱭᱚᱜᱚᱜ ᱠᱟᱹᱱᱟᱹᱧ ᱫᱚ ᱵᱟᱝᱟ, ᱯᱟᱲᱦᱟᱣ ᱞᱮᱠᱟ ᱦᱚᱲ ᱠᱟᱹᱱᱟᱹᱧ᱾ ᱟᱯᱮ ᱞᱮᱠᱟᱱ ᱵᱚᱠᱟ ᱵᱩᱲᱵᱚᱠ ᱦᱚᱲ ᱫᱚᱧ ᱵᱟᱝ ᱠᱟᱱᱟ᱾ ᱤᱧ ᱯᱟᱲᱦᱟᱣ ᱞᱮᱠᱟ ᱦᱚᱲ ᱠᱷᱟᱹᱛᱤᱨ ᱛᱮᱜᱮ ᱛᱮᱦᱮᱧ ᱥᱟᱹᱦᱤ ᱥᱟᱹᱦᱤ ᱟᱞᱮᱨᱮᱱ ᱥᱚᱢᱟᱡᱽ ᱨᱮᱱ ᱦᱚᱲ ᱡᱟᱱᱠᱟᱨᱤᱧ ᱮᱢᱟ ᱠᱚ ᱠᱟᱱᱟ ᱥᱮ ᱥᱟᱹᱨᱤ ᱥᱟᱹᱨᱤ ᱵᱷᱤᱰᱤᱭᱳᱧ ᱵᱮᱱᱟᱣ ᱠᱟᱱᱟ᱾ ᱤᱧᱟᱹᱜ ᱡᱟᱦᱟᱸ ᱛᱤᱱᱟᱹᱜ ᱱᱚᱞᱮᱡᱽ ᱢᱮᱱᱟᱜᱼᱟ, ᱡᱟᱦᱟᱸ ᱛᱤᱱᱟᱹᱜ ᱜᱮᱭᱟᱱ ᱢᱮᱱᱟᱜ ᱛᱤᱧᱟ, ᱚᱱᱟᱜᱮ ᱫᱤᱥᱚᱢ ᱦᱚᱲ ᱥᱟᱢᱟᱝ ᱨᱤᱧ ᱥᱚᱫᱚᱨᱮᱜᱼᱟ ᱥᱮ ᱫᱤᱥᱚᱢ ᱦᱚᱲᱤᱧ ᱥᱚᱫᱚᱨ ᱟᱠᱚ ᱠᱟᱱᱟ ᱥᱮ ᱦᱚᱲᱤᱧ ᱵᱩᱡᱷᱟᱹᱣ ᱟᱠᱚ ᱠᱟᱱᱟ᱾ ᱤᱧᱟᱹᱜ ᱡᱩᱫᱤ ᱱᱩᱱᱟᱹᱜ ᱚᱞᱚᱜ ᱯᱟᱲᱦᱟᱜ ᱜᱮᱭᱟᱱ ᱵᱟᱝ ᱛᱟᱦᱮᱸ ᱠᱚᱜ ᱠᱷᱟᱱ, ᱛᱮᱦᱮᱧ ᱫᱤᱥᱚᱢ ᱦᱚᱲ ᱛᱟᱞᱟ ᱨᱮᱫᱚ ᱵᱟᱹᱧ ᱨᱚᱲ ᱫᱟᱲᱮᱭᱟᱜᱼᱟ ᱦᱩᱱᱟᱹᱝ, ᱥᱮ ᱱᱚᱝᱠᱟᱱ ᱵᱷᱤᱰᱤᱭᱳ ᱫᱚ ᱵᱟᱹᱧ ᱵᱮᱱᱟᱣ ᱠᱮᱭᱟ ᱦᱩᱱᱟᱹᱝ᱾ ᱟᱫᱚ ᱱᱚᱜᱼᱚ ᱱᱚᱝᱠᱟᱱ ᱦᱚᱲ ᱵᱚᱱ ᱧᱮᱞ ᱴᱷᱤᱠ ᱠᱚᱣᱟ, ᱚᱠᱚᱭ ᱫᱚ ᱟᱹᱰᱤ ᱢᱟᱨᱟᱝ ᱜᱟᱱᱰᱟᱨ ᱠᱟᱱᱟ ᱠᱚ ᱟᱨ ᱟᱹᱰᱤ ᱢᱟᱨᱟᱝ ᱠᱷᱟᱛᱟᱨᱱᱟᱠ ᱦᱚᱲ ᱠᱟᱱᱟ ᱠᱚ ᱱᱩᱠᱩ ᱫᱚ ᱜᱟᱛᱮ ᱠᱚ᱾ ᱟᱨ ᱱᱚᱜᱼᱚ ᱱᱚᱝᱠᱟᱱ ᱦᱚᱲ ᱠᱷᱟᱹᱛᱤᱨ ᱛᱮᱜᱮ ᱟᱵᱚ ᱦᱚᱲ ᱨᱮ, ᱟᱵᱚ ᱟᱹᱫᱤᱵᱟᱹᱥᱤ ᱨᱮ ᱢᱤᱫ ᱢᱚᱛ ᱵᱟᱹᱱᱩᱜᱼᱟ᱾ ᱡᱟᱦᱟᱸ ᱛᱤᱱᱟᱹᱜ ᱤᱧᱟᱹᱜ ᱛᱟᱭᱚᱢ ᱨᱮᱯᱮ ᱞᱟᱜᱟᱣ ᱟᱠᱟᱱ ᱫᱚ, ᱤᱧ ᱜᱤᱨᱟᱣ ᱥᱟᱱᱟᱭᱮᱫ ᱯᱮᱭᱟ ᱥᱮ ᱤᱧ ᱦᱟᱸᱜ ᱞᱟᱛᱟᱨ ᱧᱩᱨ ᱥᱟᱱᱟᱭᱮᱫ ᱯᱮᱭᱟ, ᱚᱱᱟ ᱢᱟ ᱵᱟᱯᱮ ᱧᱩᱨ ᱫᱟᱲᱮᱭᱟᱹᱧ ᱜᱮᱭᱟ, ᱛᱤᱥ ᱨᱮᱦᱚᱸ ᱵᱟᱯᱮ ᱫᱟᱲᱮᱭᱟᱜᱼᱟ᱾ ᱚᱱᱟᱛᱤᱧ ᱢᱮᱛᱟ ᱯᱮᱭᱟ, ᱟᱯᱮᱭᱟᱜ ᱱᱟᱯᱟᱭ ᱫᱚ ᱱᱚᱣᱟ ᱜᱮ ᱦᱩᱭᱩᱜᱼᱟ, ᱟᱯᱮ ᱞᱮᱠᱟ ᱦᱤᱥᱟᱹᱵ ᱛᱮ ᱠᱚᱱᱴᱮᱱᱴ ᱵᱮᱱᱟᱣ ᱯᱮ, ᱵᱷᱤᱰᱤᱭᱳ ᱵᱮᱱᱟᱣ ᱡᱚᱝᱟᱜ ᱯᱮ, ᱪᱮᱫ ᱠᱚᱯᱮ ᱵᱮᱱᱟᱣ ᱠᱟᱱᱟ, ᱤᱧᱟᱹᱜ ᱠᱷᱤᱞᱟᱯ ᱨᱮ ᱨᱚᱲ ᱵᱟᱹᱜᱤ ᱯᱮ᱾ ᱤᱧᱟᱹᱜ ᱠᱷᱤᱞᱟᱯ ᱨᱮᱯᱮ ᱨᱚᱲ ᱠᱷᱟᱱ ᱫᱚ ᱤᱧᱟᱹᱜ ᱫᱚ ᱪᱮᱫ ᱦᱚᱸ ᱵᱟᱝ ᱦᱩᱭᱩᱜᱼᱟ, ᱟᱯᱮ ᱜᱮ ᱢᱩᱥᱤᱵᱚᱛ ᱨᱮᱯᱮ ᱯᱟᱲᱟᱜᱼᱟ᱾ ᱟᱨ ᱱᱤᱱᱟᱹᱜ ᱫᱚ ᱵᱟᱲᱟᱭ ᱠᱟᱜ ᱯᱮ, ᱤᱧᱟᱹᱜ ᱵᱷᱤᱰᱤᱭᱳ ᱫᱚ ᱢᱤᱫ ᱦᱚᱲ ᱵᱟᱨ ᱦᱚᱲ ᱫᱚ ᱵᱟᱝ ᱠᱚ ᱧᱮᱞ ᱠᱟᱱᱟ, ᱟᱞᱮᱭᱟᱜ ᱥᱚᱢᱟᱡᱽ ᱨᱮᱱ ᱦᱚᱲ, ᱡᱟᱦᱟᱸᱭ ᱡᱟᱦᱮᱨ ᱵᱚᱸᱜᱟ ᱥᱟᱱᱛᱟᱲ ᱠᱟᱱᱟ ᱠᱚ, ᱥᱟᱱᱟᱢ ᱤᱧᱟᱹᱜ ᱵᱷᱤᱰᱤᱭᱳ ᱠᱚ ᱧᱮᱞ ᱠᱟᱱᱟ, ᱥᱮ ᱥᱟᱱᱟᱢ ᱦᱚᱲ ᱜᱮ ᱤᱧᱟᱹᱜ ᱥᱟᱯᱳᱨᱴ ᱨᱮ ᱢᱮᱱᱟᱜ ᱠᱚᱣᱟ᱾ ᱤᱧ ᱪᱮᱛᱟᱱ ᱨᱮ ᱡᱟᱦᱟᱱᱟᱜ ᱦᱩᱭᱩᱜᱼᱟ, ᱢᱟᱱᱮ ᱟᱯᱮ ᱪᱮᱛᱟᱱ ᱨᱮ ᱪᱮᱫ ᱦᱩᱭ ᱫᱟᱲᱮᱭᱟᱜᱼᱟ, ᱚᱱᱟ ᱟᱯᱮ 10 ᱜᱩᱱ ᱩᱭᱦᱟᱹᱨᱚᱜ ᱯᱮ᱾ ᱤᱱᱟᱹ ᱩᱭᱦᱟᱹᱨ ᱪᱤᱱᱛᱟᱹ ᱠᱟᱛᱮ ᱜᱮ ᱵᱷᱤᱰᱤᱭᱳ ᱵᱮᱱᱟᱣ ᱯᱮ, ᱥᱮ ᱤᱧᱟᱹᱜ ᱠᱷᱤᱞᱟᱯ ᱨᱮ ᱨᱚᱲ ᱯᱮ᱾ ᱱᱚᱣᱟ ᱫᱚ ᱤᱧ ᱞᱟᱥᱴ ᱤᱧ ᱞᱟᱹᱭᱟᱫ ᱯᱮᱭᱟ᱾ ᱟᱯᱮᱭᱟᱜ ᱵᱮᱥ ᱦᱚᱸ ᱦᱩᱭᱩᱜᱼᱟ, ᱥᱮ ᱟᱯᱮᱭᱟᱜ ᱥᱚᱢᱟᱡᱽ ᱞᱟᱹᱜᱤᱫ ᱦᱚᱸ ᱵᱮᱥ ᱦᱩᱭᱩᱜᱼᱟ᱾ ᱚᱱᱟᱛᱮ ᱟᱵᱚᱞ ᱛᱷᱟᱵᱚᱞ ᱟᱞᱚᱯᱮ ᱵᱚᱠᱟᱜᱼᱟ, ᱥᱚᱪ ᱥᱚᱢᱚᱡᱽ ᱠᱟᱛᱮ ᱯᱮ ᱵᱷᱤᱰᱤᱭᱳ ᱯᱮ ᱵᱮᱱᱟᱣᱟ ᱥᱮ ᱯᱮ ᱨᱚᱲᱟ᱾ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ, ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱠᱟᱱᱟ, ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱠᱚᱜ ᱛᱟᱵᱚᱱ ᱯᱮ, ᱠᱚᱢᱮᱱᱴ ᱠᱟᱜ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱡᱩᱲᱟᱹᱜ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚ ᱢᱩᱪᱟᱹᱫ ᱡᱚᱦᱟᱨ᱾